ᱡᱚᱦᱟᱨ᱾ ᱛᱮᱦᱮᱧ ᱪᱟᱭᱤᱞᱰ ᱞᱮᱵᱟᱨ ᱰᱮ᱾ ᱟᱯᱮ ᱥᱟᱱᱟᱢ ᱠᱚ ᱞᱟᱹᱜᱤᱫ ᱟᱞᱮ ᱞᱟᱹᱭᱼᱞᱟᱠᱪᱟᱨ ᱯᱟᱦᱴᱟ ᱠᱷᱚᱱ ᱢᱤᱫᱴᱟᱝ ᱦᱩᱰᱤᱧ ᱢᱟᱪᱷᱟ ᱠᱟᱹᱦᱱᱤ ᱞᱮ ᱟᱹᱲᱛᱤᱭᱮᱫᱟ᱾ ᱠᱟᱹᱦᱱᱤ ᱞᱟᱹᱭ ᱟᱸᱡᱚᱢ ᱟᱵᱚᱱᱟᱭ ᱵᱚᱱᱚᱥᱨᱤ ᱢᱩᱨᱢᱩ᱾ ᱥᱩᱢᱚᱱᱟ ᱢᱩᱨᱢᱩ ᱦᱚᱯᱚᱱ ᱢᱟᱹᱭᱟᱜ ᱯᱟᱴ ᱨᱮ, ᱥᱚᱧᱡᱤᱛ ᱢᱟᱱᱰᱤ ᱦᱚᱯᱚᱱ ᱵᱟᱹᱵᱩᱣᱟᱜ ᱯᱟᱴ ᱨᱮ, ᱟᱨ ᱥᱟᱶᱛᱮ ᱥᱩᱯᱚᱨᱱᱟ ᱢᱩᱨᱢᱩ᱾ कृपया ध्यान दीजिए, 12340 धनबाद हावड़ा कोलकाता सुपरफास्ट प्लेटफॉर्म नंबर 5 पर आ रही है। May I have your attention, please? 12340 Dhanbad Howrah. ᱤᱧ ᱫᱚ ᱫᱩᱨᱜᱟᱯᱩᱨ ᱠᱷᱚᱱ ᱵᱚᱨᱫᱷᱚᱢᱟᱱ ᱪᱟᱞᱟᱜ ᱨᱮᱱᱟᱜ ᱢᱤᱫ ᱞᱳᱠᱟᱞ ᱴᱨᱮᱱ ᱨᱤᱧ ᱫᱮᱡ ᱮᱱᱟ᱾ ᱫᱮᱡ ᱠᱟᱛᱮ ᱵᱚᱞᱚ ᱜᱚᱫᱚᱜ ᱫᱩᱣᱟᱹᱨ ᱠᱷᱚᱱ ᱞᱮᱸᱜᱟ ᱯᱟᱦᱴᱟ ᱨᱮ ᱢᱮᱱᱟᱜ ᱢᱤᱫ ᱥᱤᱴ ᱨᱤᱧ ᱫᱩᱲᱩᱵ ᱮᱱᱛᱮ ᱵᱮᱜᱽ ᱠᱷᱚᱱ ᱦᱮᱰᱯᱷᱳᱱ ᱩᱰᱩᱠ ᱠᱟᱛᱮ ᱢᱳᱵᱟᱭᱤᱞ ᱛᱮ ᱥᱮᱨᱮᱧ ᱟᱸᱡᱚᱢ ᱟᱸᱡᱚᱢ ᱛᱤᱧ ᱪᱟᱞᱟᱜ ᱠᱟᱱᱟ᱾ ᱡᱟᱱᱟᱞᱟ ᱥᱩᱨ ᱨᱮ ᱫᱩᱲᱩᱵ ᱠᱟᱛᱮ ᱯᱨᱚᱠᱨᱤᱛᱤ ᱨᱮᱱᱟᱜ ᱱᱟᱱᱟ ᱦᱩᱱᱟᱹᱝ ᱪᱤᱛᱟᱹᱨᱤᱧ ᱧᱮᱞ ᱤᱫᱤᱭᱮᱫᱟ᱾ ᱥᱟᱶᱛᱮ ᱡᱟᱱᱟᱞᱟ ᱥᱩᱨ ᱨᱮ ᱫᱩᱲᱩᱵ ᱠᱟᱛᱮ ᱥᱟᱪᱟᱨᱦᱮ ᱨᱮᱱᱟᱜ ᱦᱚᱭ ᱛᱤᱱᱨᱮ ᱪᱚ ᱱᱚᱣᱟ ᱢᱮᱫ ᱠᱤᱱᱮ ᱞᱤᱪᱟᱹᱲ ᱟᱠᱟᱫ ᱠᱤᱱᱟ, ᱤᱧᱟᱹᱜ ᱫᱤᱥᱟᱹ ᱜᱮ ᱵᱟᱝ᱾ ᱟᱪᱠᱟ ᱜᱮ ᱢᱤᱫ ᱢᱟᱹᱦᱤᱛ ᱟᱲᱟᱝ ᱤᱧᱟᱹᱜ ᱞᱩᱛᱩᱨ ᱨᱮ ᱦᱮᱡ ᱮᱱᱟ᱾ ᱫᱤᱫᱤ, ᱫᱤᱫᱤ! ᱦᱮᱰᱯᱷᱳᱱ ᱞᱩᱛᱩᱨ ᱨᱤᱧ ᱜᱟᱛᱷᱟᱲ ᱟᱠᱟᱫ ᱛᱮ ᱚᱱᱟ ᱯᱩᱥᱴᱟᱹᱣ ᱥᱟᱺᱦᱤᱡ ᱫᱚ ᱵᱟᱝ ᱤᱧ ᱟᱸᱡᱚᱢ ᱞᱮᱫᱟ᱾ ᱚᱱᱟᱛᱮ ᱵᱟᱝ ᱤᱧ ᱟᱹᱪᱩᱨ ᱞᱮᱱᱟ᱾ ᱢᱮᱫ ᱡᱟᱹᱯᱤᱫ ᱠᱟᱛᱮ ᱡᱟᱱᱟᱞᱟ ᱥᱩᱨ ᱨᱤᱧ ᱴᱮᱸᱰᱟᱨ ᱟᱠᱟᱱᱟ᱾ ᱟᱫᱚ ᱟᱨᱦᱚᱸᱭ ᱦᱚᱦᱚ ᱟᱹᱫᱤᱧᱟ᱾ ᱫᱤᱫᱤ, ᱫᱤᱫᱤ! ᱴᱟᱴᱠᱟ ᱜᱤᱧ ᱵᱮᱨᱮᱫ ᱮᱱᱟ᱾ ᱵᱮᱨᱮᱫ ᱠᱟᱛᱮ ᱤᱧ ᱧᱮᱞᱮ ᱠᱟᱱᱟ ᱢᱤᱫ ᱟᱹᱰᱤ ᱦᱩᱰᱤᱧ ᱠᱩᱲᱤ ᱜᱤᱫᱽᱨᱟᱹ ᱫᱤᱫᱤ, ᱫᱤᱫᱤ! ᱢᱮᱱᱛᱮ ᱦᱚᱦᱚᱭᱮᱫᱟ᱾ ᱦᱚᱨᱚᱜ ᱨᱮ ᱢᱮᱱᱟᱜ ᱛᱟᱭᱟ ᱢᱤᱫ ᱚᱲᱮᱡ ᱚᱲᱮᱡ ᱢᱟᱹᱭᱞᱟᱹ ᱟᱝᱜᱽᱨᱚᱵ, ᱵᱚᱦᱚᱜ ᱨᱮ ᱢᱤᱫ ᱞᱟᱜᱟᱣ ᱟᱠᱟᱫᱟᱭ ᱵᱟᱦᱟ ᱟᱨ ᱛᱤ ᱨᱮ ᱢᱤᱫ ᱡᱷᱚᱞᱟ᱾ ᱨᱟᱜ ᱨᱟᱜ ᱛᱮ ᱢᱤᱛᱟᱹᱧ ᱠᱟᱱᱟᱭ, ᱫᱤᱫᱤ, ᱫᱤᱫᱤ, ᱚᱸᱰᱮ ᱤᱧ ᱫᱟᱫᱟ ᱵᱷᱤᱸᱫᱟᱹᱲ ᱟᱠᱟᱱᱟ᱾ ᱵᱟᱡᱟᱣ ᱠᱟᱱᱟᱭ ᱟᱹᱰᱤ ᱜᱮ᱾ ᱜᱚᱱᱴᱷᱮᱲ ᱠᱷᱚᱱ ᱢᱟᱭᱟᱝ ᱡᱚᱨᱚᱜ ᱠᱟᱱ ᱛᱟᱭᱟ᱾ ᱚᱠᱚᱭ ᱜᱮ ᱵᱟᱝ ᱠᱚ ᱟᱸᱡᱚᱢ ᱮᱫᱟ ᱤᱧᱟᱹᱜ ᱠᱟᱛᱷᱟ᱾ ᱩᱱᱤᱭᱟᱜ ᱠᱟᱛᱷᱟ ᱟᱸᱡᱚᱢ ᱥᱟᱶᱛᱮ ᱤᱧ ᱥᱤᱴ ᱠᱷᱚᱱᱤᱧ ᱵᱮᱨᱮᱫ ᱮᱱᱟ ᱟᱨ ᱟᱡ ᱫᱟᱫᱟ ᱚᱠᱟᱨᱮ ᱵᱷᱤᱸᱫᱟᱹᱲ ᱟᱠᱟᱱᱟ, ᱚᱸᱰᱮ ᱤᱧ ᱤᱫᱤ ᱦᱚᱪᱚ ᱠᱮᱫᱮᱭᱟ᱾ ᱚᱸᱰᱮ ᱥᱮᱱ ᱠᱟᱛᱮ ᱟᱹᱰᱤ ᱦᱟᱦᱟᱲᱟᱜ ᱪᱤᱛᱟᱹᱨᱤᱧ ᱧᱮᱧᱟᱢ ᱠᱮᱫᱟ᱾ ᱢᱤᱫ ᱠᱚᱬ ᱨᱮ ᱵᱟᱡᱟᱣ ᱟᱠᱟᱱ ᱜᱚᱱᱴᱷᱮ ᱥᱟᱵ ᱠᱟᱛᱮ ᱜᱤᱫᱽᱨᱟᱹ ᱫᱩᱲᱩᱵ ᱟᱠᱟᱱᱟ ᱟᱨ ᱴᱨᱮᱱ ᱨᱮ ᱫᱮᱡᱚᱜ ᱟᱠᱟᱱ ᱮᱴᱟᱜ ᱢᱟᱹᱱᱢᱤ ᱠᱚᱫᱚ ᱩᱱᱤᱭᱟᱜ ᱚᱱᱟ ᱜᱚᱱᱴᱷᱮ ᱦᱟᱹᱥᱩ ᱫᱚ ᱠᱷᱮᱞ ᱞᱮᱠᱟ ᱠᱚ ᱧᱮᱞᱮᱫ ᱛᱟᱭᱟ᱾ ᱚᱠᱚᱭ ᱜᱮ ᱵᱟᱝ ᱠᱚ ᱥᱩᱨᱩᱜ ᱠᱟᱱᱟ, ᱚᱠᱚᱭ ᱜᱮ ᱫᱩᱲᱩᱵ ᱞᱟᱹᱜᱤᱫ ᱛᱮᱦᱚᱸ ᱴᱷᱟᱶ ᱵᱟᱝ ᱠᱚ ᱟᱲᱟᱜ ᱟᱹᱠᱤᱱ ᱠᱟᱱᱟ᱾ ᱵᱚᱨᱚᱝ ᱩᱱᱠᱩ ᱦᱚᱲ ᱠᱚ ᱦᱤᱨᱠᱷᱟᱹᱜ ᱠᱟᱱᱟ᱾ ᱚᱸᱰᱮ ᱠᱷᱚᱱ ᱥᱟᱵ ᱟᱹᱜᱩ ᱠᱟᱛᱮ ᱤᱧᱟᱹᱜ ᱥᱤᱴ ᱨᱤᱧ ᱟᱹᱜᱩ ᱠᱮᱫᱮ ᱛᱮ ᱥᱤᱴ ᱨᱤᱧ ᱫᱩᱲᱩᱵ ᱠᱮᱫᱮᱭᱟ᱾ ᱤᱱᱟᱹ ᱛᱟᱭᱱᱚᱢ ᱤᱧᱟᱹᱜ ᱵᱮᱜᱽ ᱠᱷᱚᱱ ᱩᱨᱢᱟᱹᱞ ᱛᱩᱫ ᱠᱟᱛᱮ ᱜᱚᱱᱴᱷᱮᱧ ᱛᱚᱞ ᱠᱮᱫ ᱛᱟᱭᱟ᱾ ᱚᱱᱟ ᱥᱤᱴ ᱨᱮᱫᱚ ᱱᱤᱛᱚᱜ ᱯᱮ ᱦᱚᱲ ᱞᱮ ᱫᱩᱲᱩᱵ ᱮᱱᱟ᱾ ᱩᱱᱠᱤᱱᱟᱜ ᱛᱟᱞᱟ ᱨᱮᱫᱚ ᱤᱧ ᱢᱤᱱᱟᱹᱧᱟ᱾ ᱟᱫᱚ ᱩᱱᱠᱤᱱ ᱠᱩᱞᱤ ᱠᱟᱛᱮ ᱤᱧ ᱵᱟᱰᱟᱭ ᱧᱟᱢ ᱠᱮᱫᱟ, ᱩᱱᱠᱤᱱ ᱫᱚ ᱠᱟᱹᱢᱤ ᱠᱤᱱ ᱪᱟᱞᱟᱜ ᱠᱟᱱᱟ᱾ ᱴᱤᱠᱤᱴ ᱦᱚᱸ ᱵᱟᱝᱠᱤᱱ ᱠᱟᱴᱟᱣ ᱠᱟᱫᱟ᱾ ᱵᱤᱱᱟᱹ ᱴᱤᱠᱤᱴ ᱠᱟᱴᱟᱣ ᱠᱟᱛᱮ ᱜᱮ ᱴᱨᱮᱱ ᱛᱮ ᱫᱤᱱᱟᱹᱢ ᱞᱮᱠᱟ ᱥᱩᱨ ᱥᱩᱯᱩᱨ ᱠᱟᱹᱢᱤ ᱠᱤᱱ ᱪᱟᱞᱟᱜ ᱜᱮᱭᱟ᱾ ᱠᱩᱞᱤ ᱠᱮᱫ ᱠᱤᱱᱟᱹᱧ, "ᱩᱱᱟᱹᱜ ᱠᱟᱹᱴᱤᱡ ᱠᱷᱚᱱ ᱫᱚ ᱪᱮᱫᱟᱜ ᱠᱟᱹᱢᱤ ᱵᱤᱱ ᱪᱟᱞᱟᱜ ᱠᱟᱱᱟ?" ᱦᱩᱰᱤᱧ ᱩᱱᱤ ᱠᱩᱲᱤ ᱜᱤᱫᱽᱨᱟᱹᱭ ᱞᱟᱹᱭ ᱠᱮᱫᱟ, "ᱵᱟᱝ ᱠᱟᱹᱢᱤ ᱞᱮᱱᱠᱷᱟᱱ ᱪᱮᱫ ᱞᱤᱧ ᱡᱚᱢᱟ ᱫᱤᱫᱤ?" "ᱟᱭᱳ ᱵᱟᱵᱟ ᱫᱚ ᱵᱟᱹᱱᱩᱜ ᱠᱤᱱᱟ?" ᱦᱩᱰᱤᱧ ᱩᱱᱤ ᱠᱚᱲᱟ ᱜᱤᱫᱽᱨᱟᱹᱭ ᱢᱮᱱ ᱠᱮᱫᱟ᱾ "ᱵᱟᱝᱟ ᱫᱤᱫᱤ, ᱢᱮᱱᱟᱜ ᱠᱤᱱᱟ, ᱢᱮᱱᱠᱷᱟᱱ ᱟᱹᱠᱤᱱ ᱠᱟᱹᱢᱤ ᱠᱟᱛᱮ ᱜᱷᱟᱨᱚᱸᱡᱽ ᱵᱟᱝᱠᱤᱱ ᱪᱟᱞᱟᱣ ᱫᱟᱲᱮᱭᱟᱜ ᱛᱮ ᱟᱹᱞᱤᱧ ᱦᱚᱸ ᱠᱟᱹᱢᱤ ᱠᱤᱱ ᱵᱷᱮᱡᱟ ᱞᱤᱧᱟ᱾" ᱠᱩᱞᱤ ᱠᱮᱫ ᱠᱤᱱᱟᱹᱧ, "ᱡᱟᱦᱟᱱᱟᱜ ᱵᱤᱱ ᱡᱚᱢ ᱟᱠᱟᱫᱟ?" ᱵᱟᱱᱟ ᱦᱚᱲ ᱵᱚᱦᱚᱜ ᱠᱤᱱ ᱞᱟᱲᱟᱣ ᱠᱮᱫᱟ ᱟᱨ ᱠᱤᱱ ᱠᱚᱭᱚᱜ ᱠᱟᱫᱤᱧᱟ᱾ ᱤᱧᱤᱧ ᱵᱩᱡᱽ ᱫᱟᱲᱮᱭᱟᱫᱟ ᱨᱮᱸᱜᱮᱡ ᱮᱫ ᱠᱤᱱᱟ᱾ ᱚᱱᱟ ᱠᱷᱟᱹᱛᱤᱨ ᱴᱨᱮᱱ ᱨᱮᱜᱮ ᱡᱚᱢᱟᱜ ᱤᱧ ᱠᱤᱨᱤᱧ ᱟᱫ ᱠᱤᱱᱟ᱾ ᱧᱮᱞ ᱠᱤᱫᱤᱧ ᱟᱹᱠᱤᱱᱟᱜ ᱢᱮᱫᱦᱟ ᱨᱮ ᱢᱤᱫ ᱨᱟᱹᱥᱠᱟᱹ, ᱡᱟᱦᱟᱸ ᱨᱟᱹᱥᱠᱟᱹ ᱫᱩᱱᱤᱭᱟᱹ ᱨᱮᱱᱟᱜ ᱥᱟᱱᱟᱢ ᱨᱟᱹᱥᱠᱟᱹ ᱠᱷᱚᱱ ᱥᱚᱨᱮᱥ ᱜᱮᱭᱟ᱾ ᱚᱱᱠᱟ ᱠᱩᱞᱤ ᱠᱩᱞᱤᱛᱮ ᱟᱹᱰᱤ ᱜᱟᱱ ᱠᱟᱛᱷᱟ ᱠᱤᱱ ᱞᱟᱹᱭ ᱟᱹᱫᱤᱧᱟ᱾ ᱵᱟᱲᱟᱭ ᱧᱟᱢ ᱠᱤᱫᱤᱧ ᱩᱱᱠᱤᱱ 10 ᱟᱨ 11 ᱥᱮᱨᱢᱟ ᱩᱢᱮᱨ ᱨᱮᱱ ᱜᱤᱫᱽᱨᱟᱹ᱾ ᱩᱱᱟᱹᱜ ᱦᱩᱰᱤᱧ ᱠᱷᱚᱱ ᱜᱷᱟᱨᱚᱸᱡᱽ ᱪᱟᱞᱟᱣ ᱞᱟᱹᱜᱤᱫ ᱛᱮ ᱤᱴᱟᱹ ᱫᱤᱯᱤᱞ ᱠᱷᱚᱱ ᱮᱦᱚᱵ ᱠᱟᱛᱮ ᱥᱟᱱᱟᱢ ᱞᱮᱠᱟᱱ ᱠᱟᱹᱢᱤ ᱠᱤᱱ ᱪᱟᱞᱟᱜ ᱜᱮᱭᱟ᱾ ᱚᱱᱟᱛᱮ ᱟᱥᱲᱟ ᱦᱚᱸ ᱵᱟᱝᱠᱤᱱ ᱥᱮᱱ ᱫᱟᱲᱮᱭᱟᱜᱼᱟ᱾ ᱢᱮᱱᱠᱷᱟᱱ ᱩᱱᱠᱤᱱᱟᱜ ᱢᱮᱫ ᱨᱮ ᱚᱞ ᱥᱮᱬᱟ ᱨᱮᱱᱟᱜ ᱢᱤᱫ ᱥᱟᱱᱟᱭᱤᱧ ᱧᱮᱧᱟᱢ ᱞᱮᱫᱟ᱾ ᱨᱚᱲ ᱨᱚᱲ ᱛᱮ ᱟᱹᱰᱤ ᱞᱚᱜᱚᱱ ᱤᱧ ᱥᱟᱶ ᱠᱤᱱ ᱢᱮᱥᱟᱭᱮᱱᱟ᱾ ᱟᱹᱰᱤ ᱜᱟᱱ ᱠᱟᱛᱷᱟ ᱠᱚᱠᱤᱱ ᱟᱸᱡᱚᱢ ᱟᱹᱫᱤᱧᱟ᱾ ᱩᱱᱠᱤᱱᱟᱜ ᱠᱟᱛᱷᱟ ᱟᱸᱡᱚᱢ ᱛᱮ ᱤᱧᱟᱹᱜ ᱢᱮᱫ ᱫᱟᱜ ᱵᱟᱝ ᱥᱟᱢᱲᱟᱣ ᱞᱮᱱᱟ᱾ ᱢᱚᱱᱮᱨᱮ ᱟᱹᱰᱤ ᱜᱮ ᱫᱩᱠ ᱤᱧ ᱟᱴᱠᱟᱨ ᱠᱮᱫᱟ᱾ ᱟᱥᱛᱮ ᱟᱥᱛᱮ ᱟᱹᱠᱤᱱ ᱵᱟᱱᱟ ᱦᱚᱲ ᱤᱧ ᱴᱷᱮᱱ ᱴᱮᱸᱰᱟᱨ ᱠᱟᱛᱮ ᱡᱟᱹᱯᱤᱫ ᱠᱤᱱ ᱫᱷᱩᱨᱟᱹᱣ ᱮᱱᱟ᱾ ᱢᱚᱱᱮ ᱦᱩᱭᱩᱜ ᱠᱟᱱ ᱛᱤᱱᱟᱹᱜ ᱱᱚᱝᱠᱟ ᱥᱩᱠ ᱡᱟᱹᱯᱤᱫ ᱫᱚ ᱡᱟᱹᱱᱤᱡ ᱚᱲᱟᱜ ᱨᱮ ᱵᱟᱹᱠᱤᱱ ᱧᱟᱢᱟ᱾ ᱵᱟᱱᱟ ᱦᱚᱲ ᱛᱤ ᱪᱩᱯᱩᱫ ᱨᱮ 2 ᱴᱟᱠᱟ ᱠᱤᱱ ᱪᱩᱯᱩᱫ ᱟᱠᱟᱫᱟ᱾ ᱟᱨ ᱛᱤᱱᱟᱹᱜ ᱜᱟᱹᱰᱤ ᱡᱳᱨᱮ ᱫᱟᱹᱲᱟᱜ ᱠᱟᱱᱟ, ᱚᱱᱟᱜᱮ ᱤᱧᱟᱹᱜ ᱢᱮᱫ ᱫᱟᱜ ᱦᱚᱸ ᱥᱟᱨᱥᱟᱣ ᱦᱤᱡᱩᱜ ᱠᱟᱱᱟ ᱩᱱᱠᱤᱱᱟᱜ ᱠᱟᱛᱷᱟ ᱠᱚ ᱫᱤᱥᱟᱹᱛᱮ᱾ ᱢᱚᱱᱮᱭᱮᱫᱤᱧ ᱱᱩᱱᱠᱤᱱ ᱥᱟᱶ ᱛᱮᱜᱮ ᱡᱩᱫᱤ ᱯᱩᱨᱟᱹ ᱰᱟᱦᱟᱨᱤᱧ ᱠᱷᱟᱸᱰᱟᱣ ᱤᱫᱤ ᱠᱮᱭᱟ, ᱮᱱᱠᱷᱟᱱ ᱩᱱᱠᱤᱱᱟᱜ ᱚᱱᱟ ᱦᱮᱲᱮᱢ ᱞᱟᱸᱫᱟ ᱫᱟᱱᱟᱝ ᱨᱮᱱᱟᱜ ᱥᱟᱱᱟᱢ ᱟᱠᱟᱞᱤᱧ ᱥᱟᱶᱟᱭ ᱠᱮᱭᱟ᱾ ᱥᱟᱹᱨᱤᱜᱮ, ᱢᱤᱫ ᱵᱤᱛᱟᱹ ᱞᱟᱡ ᱞᱟᱹᱜᱤᱫ ᱩᱱᱟᱹᱜ ᱦᱟᱨᱠᱮᱛ? ᱚᱱᱠᱟ ᱩᱭᱦᱟᱹᱨ ᱩᱭᱦᱟᱹᱨ ᱛᱮᱜᱮ ᱜᱟᱹᱰᱤ ᱫᱚ ᱞᱟᱦᱟ ᱤᱫᱤᱭᱮᱱᱟ ᱟᱨ ᱩᱱᱠᱤᱱᱟᱜ ᱟᱬᱜᱚ ᱴᱷᱟᱶ ᱦᱚᱸ ᱥᱮᱴᱮᱨᱮᱱᱟ᱾ ᱚᱠᱟ ᱫᱤᱥᱚᱢ ᱦᱚᱸ ᱵᱟᱝ ᱩᱛᱱᱟᱹᱣᱟ ᱡᱩᱫᱤ ᱜᱤᱫᱽᱨᱟᱹ ᱚᱞᱚᱜ ᱵᱟᱠᱚ ᱥᱮᱬᱟᱭᱟ᱾ ᱤᱱᱴᱟᱨᱱᱮᱥᱱᱟᱞ ᱞᱮᱵᱟᱨ ᱚᱨᱜᱟᱱᱟᱭᱡᱮᱥᱚᱱ ᱦᱚᱛᱮᱡᱛᱮ 2002 ᱥᱮ 2002 ᱥᱟᱹᱦᱤᱛ ᱨᱮᱱᱟᱜ 12 ᱡᱩᱱ ᱥᱮ ᱤᱝᱨᱮᱡᱤ ᱡᱩᱱ ᱪᱟᱸᱫᱳ ᱨᱮᱱᱟᱜ 12 ᱢᱟᱦᱟ ᱨᱮ World Day Against Child Labour ᱥᱮ ᱦᱩᱰᱤᱧ ᱜᱤᱫᱽᱨᱟᱹ ᱠᱟᱹᱢᱤ ᱵᱤᱨᱩᱫᱽ ᱨᱮ ᱡᱮᱜᱮᱛ ᱢᱟᱦᱟ ᱯᱩᱭᱞᱩ ᱢᱟᱱᱟᱣ ᱞᱮᱱᱟ᱾ ᱛᱮᱦᱮᱧ ᱚᱱᱟ ᱢᱟᱦᱟ ᱠᱟᱱᱟ᱾ ᱛᱮᱦᱮᱧ ᱧᱮᱞᱚᱜ ᱠᱟᱱᱟ, ᱟᱹᱰᱤᱜᱟᱱ ᱜᱤᱫᱽᱨᱟᱹ ᱨᱮᱸᱜᱮᱡ ᱡᱟᱞᱟᱛᱮ ᱟᱹᱰᱤ ᱦᱩᱰᱤᱧ ᱠᱷᱚᱱ ᱜᱮ ᱠᱟᱹᱢᱤ ᱵᱚᱱ ᱠᱩᱞᱮᱫ ᱠᱚᱣᱟ᱾ ᱩᱱᱠᱩ ᱜᱤᱫᱽᱨᱟᱹ ᱚᱞᱚᱜ ᱡᱤᱭᱚᱱ ᱠᱷᱚᱱ ᱵᱚᱱ ᱪᱷᱩᱰᱟᱹᱨᱮᱫ ᱠᱚᱣᱟ, ᱵᱤᱥᱮᱥ ᱠᱟᱛᱮ ᱱᱚᱣᱟ ᱞᱚᱠᱰᱟᱣᱩᱱ ᱚᱠᱛᱚ ᱨᱮ᱾ ᱟᱹᱰᱤ ᱦᱩᱰᱤᱧ ᱦᱩᱰᱤᱧ ᱜᱤᱫᱽᱨᱟᱹ ᱠᱟᱹᱢᱤ ᱥᱮᱫ ᱠᱚ ᱢᱚᱦᱰᱟ ᱟᱠᱟᱱᱟ, ᱡᱟᱦᱟᱸ ᱩᱢᱮᱨ ᱫᱚ ᱠᱟᱹᱢᱤ ᱨᱮᱱᱟᱜ ᱜᱮ ᱵᱟᱝ ᱠᱟᱱᱟ᱾ ᱟᱵᱚᱣᱟᱜ ᱞᱟᱹᱠᱛᱤ ᱠᱟᱱ ᱛᱟᱵᱚᱱᱟ ᱥᱟᱱᱟᱢ ᱜᱤᱫᱽᱨᱟᱹ ᱨᱮᱱ ᱟᱭᱳᱼᱵᱟᱵᱟ ᱠᱚ ᱵᱩᱡᱷᱟᱹᱣ ᱞᱟᱹᱜᱤᱫ ᱟᱨ ᱴᱩᱣᱟᱹᱨ ᱜᱤᱫᱽᱨᱟᱹ ᱠᱚᱣᱟᱜ ᱟᱺᱜᱤᱵᱷᱟᱨ ᱜᱚᱜ ᱞᱟᱹᱜᱤᱫ, ᱡᱟᱛᱮ ᱩᱱᱟᱹᱜ ᱦᱩᱰᱤᱧ ᱠᱷᱚᱱ ᱠᱟᱹᱢᱤ ᱵᱟᱝ ᱥᱮᱱ ᱠᱟᱛᱮ ᱵᱤᱫᱽᱫᱟᱹᱜᱟᱲ ᱥᱮ ᱚᱞᱚᱜ ᱯᱟᱲᱦᱟᱣ ᱥᱟᱶᱛᱮ ᱡᱚᱯᱲᱟᱣ ᱠᱚ ᱛᱟᱦᱮᱱ ᱢᱟ᱾